ᱜᱚᱱᱰᱚᱜᱳᱲ ᱦᱩᱭ ᱞᱮᱱᱟ᱾ ᱚᱱᱟ ᱜᱚᱱᱰᱚᱜᱳᱲ ᱤᱫᱤ ᱠᱟᱛᱮ ᱵᱮ ᱛᱮᱦᱮᱧ ᱵᱚ ᱜᱟᱯᱟᱞᱢᱟᱨᱟᱣᱟ ᱱᱚᱣᱟ ᱵᱷᱤᱰᱤᱭᱳ ᱨᱮ᱾ ᱫᱚ ᱚᱱᱟ ᱡᱚ ᱜᱚᱱᱰᱚᱜᱳᱲ ᱦᱩᱭᱱᱟ, ᱚᱱᱟ ᱜᱚᱱᱰᱚᱜᱳᱲ ᱛᱟᱭᱚᱢ ᱡᱟᱦᱟᱸᱭ ᱠᱚ ᱴᱷᱮᱞᱟ ᱯᱮᱞᱟᱭ ᱠᱟᱱ ᱠᱤᱥᱩᱱ ᱦᱮᱢᱵᱨᱚᱢ ᱨᱤᱱ ᱦᱚᱯᱚᱱ ᱮᱨᱟ ᱡᱟᱦᱟᱸ FIR ᱮᱢ ᱟᱠᱟᱫ ᱟᱨ 7-8 ᱡᱚᱱ ᱜᱟᱱᱟᱜ ᱧᱩᱛᱩᱢ ᱛᱮ ᱟᱠᱚᱣᱟᱜ ᱧᱩᱛᱩᱢ ᱨᱮ FIR register ᱟᱠᱟᱱᱟ᱾ ᱢᱮᱱᱠᱷᱟᱱ ᱚᱱᱟᱜᱮ ᱥᱟᱱᱟᱢᱟᱜ ᱵᱚ ᱟᱱᱟᱞᱤᱥᱤᱥ ᱟᱨ ᱱᱩᱠᱩ ᱡᱟᱦᱟᱸ FIR ᱠᱚ ᱮᱢ ᱠᱮᱜᱼᱟ, ᱡᱟᱦᱟᱸᱭ ᱵᱤᱨᱳᱫᱷᱮᱜᱼᱟ ᱠᱚ ᱨᱩᱝᱴᱟ ᱠᱳᱢᱯᱟᱱᱤ, ᱞᱟᱜᱟᱛᱟᱨ ᱠᱚ ᱵᱤᱨᱳᱫᱷᱮᱜᱼᱟ, ᱢᱮᱱᱫᱚ ᱢᱚᱫᱷᱩ ᱢᱩᱨᱢᱩ ᱦᱩᱭᱩᱜ ᱪᱮ ᱟᱨ ᱤᱪᱟᱹᱜ ᱜᱷᱩᱴᱩ ᱟᱹᱛᱩ ᱨᱤᱱ ᱦᱩᱭᱩᱜ ᱪᱮ ᱰᱟᱸᱰᱵᱩᱥ ᱟᱹᱛᱩ ᱨᱤᱱ ᱦᱚᱲ ᱦᱩᱭᱩᱜ, ᱡᱟᱦᱟᱸᱭ ᱠᱚ ᱵᱤᱨᱳᱫᱷᱮᱜᱼᱟ, ᱩᱱᱠᱩ ᱠᱚ ᱡᱟᱦᱟᱸ FIR ᱠᱚ ᱮᱢᱮᱫ ᱛᱟᱦᱮᱸᱫ ᱦᱚᱞᱟ, ᱢᱮᱱᱠᱷᱟᱱ ᱚᱱᱟ ᱨᱤᱥᱤᱵᱷ ᱵᱟᱝ ᱠᱚ ᱨᱤᱥᱤᱵᱷᱮᱫ ᱛᱟᱦᱮᱸᱫ᱾ ᱢᱮᱱᱠᱷᱟᱱ ᱱᱚᱣᱟ ᱤᱫᱤ ᱠᱟᱛᱮ ᱜᱮ ᱛᱮᱦᱮᱧ ᱵᱚ ᱜᱟᱯᱟᱞᱢᱟᱨᱟᱣᱟ, ᱡᱟᱦᱟᱸ ᱫᱚ ᱱᱚᱣᱟ ᱞᱟᱭᱤᱵᱷ ᱵᱷᱤᱰᱤᱭᱳ ᱨᱮ᱾ ᱢᱮᱱᱠᱷᱟᱱ ᱟᱵᱚᱣᱟᱜ ᱵᱷᱤᱰᱤᱭᱳ ᱮᱰᱤᱴ ᱥᱚᱯᱷᱴᱣᱮᱭᱟᱨ ᱵᱟᱭ ᱪᱟᱹᱞᱩᱜ ᱠᱟᱱᱟ ᱪᱮ ᱟᱨ ᱜᱩᱜᱚᱞ ᱠᱨᱳᱢ ᱜᱮ ᱵᱟᱭ ᱳᱯᱮᱱᱚᱜ ᱠᱟᱱᱟ, ᱢᱟᱱᱮ ᱪᱮᱫ ᱯᱨᱚᱵᱞᱮᱢ ᱢᱮᱱᱟᱜ ᱟᱠᱟᱫ ᱵᱟᱭ ᱵᱟᱲᱟᱭᱚᱜ ᱠᱟᱱᱟ᱾ ᱢᱮᱱᱠᱷᱟᱱ ᱱᱚᱣᱟ ᱞᱟᱭᱤᱵᱷ ᱵᱷᱤᱰᱤᱭᱳ ᱨᱮ ᱱᱚᱣᱟ ᱛᱮᱦᱮᱧ ᱟᱱᱟᱞᱤᱥᱤᱥ ᱟᱵᱚ ᱫᱚ ᱚᱱᱟ ᱜᱷᱚᱴᱚᱱᱟ ᱪᱮᱫ ᱞᱮᱠᱟ ᱟᱜᱟᱢ ᱫᱤᱱ ᱪᱮᱫ ᱞᱮᱠᱟᱱ ᱨᱩᱯᱚᱭ ᱤᱫᱤᱭᱟ ᱱᱚᱣᱟ, ᱡᱟᱦᱟᱸ ᱞᱮᱠᱟ ᱟᱯᱮ ᱯᱮ ᱵᱟᱲᱟᱭ ᱞᱮᱫ ᱜᱮᱭᱟ᱾ ᱛᱚ ᱨᱩᱝᱴᱟ ᱠᱳᱢᱯᱟᱱᱤ ᱢᱚᱭᱩᱨᱵᱷᱚᱸᱡᱽ ᱨᱮᱱᱟᱝ ᱠᱟᱹᱯᱤ ᱵᱩᱨᱩ ᱥᱩᱨ, ᱡᱟᱦᱟᱸ ᱜᱩᱨᱩ ᱜᱚᱢᱠᱮᱭᱟᱜ ᱡᱟᱱᱟᱢ ᱟᱹᱛᱩ ᱰᱟᱸᱰᱵᱩᱥ, ᱡᱟᱦᱟᱸ ᱠᱟᱹᱯᱤ ᱵᱩᱨᱩ ᱨᱮ ᱜᱩᱨᱩ ᱜᱚᱢᱠᱮ ᱥᱟᱫᱷᱱᱟ ᱠᱟᱛᱮᱫ ᱚᱞ ᱪᱤᱠᱤ ᱚᱰᱚᱠ ᱞᱮᱫᱟᱭ, ᱫᱤᱥᱚᱢ ᱦᱚᱲ ᱢᱮᱫ ᱮ ᱢᱟᱨᱥᱟᱞᱟᱫ ᱠᱚ ᱛᱟᱦᱮᱸᱫ, ᱚᱱᱟ ᱠᱟᱹᱯᱤ ᱵᱩᱨᱩ ᱥᱩᱨ ᱨᱮ ᱡᱟᱦᱟᱸ ᱨᱩᱝᱴᱟ ᱯᱞᱟᱱᱴ ᱵᱮᱱᱟᱣ ᱠᱟᱱᱟ, ᱡᱟᱦᱟᱸ ᱠᱷᱚᱵᱚᱨ ᱟᱯᱮ ᱯᱮ ᱧᱮᱞ ᱟᱠᱟᱫ ᱜᱮᱭᱟ ᱢᱟᱲᱟᱝ ᱨᱮ᱾ ᱢᱮᱱᱠᱷᱟᱱ ᱚᱱᱟ ᱤᱫᱤ ᱠᱟᱛᱮᱫ ᱜᱮ ᱦᱚᱞᱟ ᱵᱟᱝ ᱢᱟᱦᱫᱮᱨ 2 ᱛᱟᱹᱨᱤᱠᱷ ᱦᱤᱞᱳᱜ ᱜᱨᱟᱢ ᱥᱚᱵᱷᱟ ᱛᱟᱦᱮᱸ ᱠᱟᱱᱟ᱾ ᱚᱱᱟ ᱜᱨᱟᱢ ᱥᱚᱵᱷᱟ ᱛᱟᱦᱮᱸ ᱠᱟᱱᱟ, ᱚᱱᱟ ᱜᱨᱟᱢ ᱥᱚᱵᱷᱟ ᱨᱮᱜᱮ ᱱᱚᱣᱟ ᱜᱚᱱᱰᱚᱜᱳᱲ ᱧᱮᱞ ᱧᱟᱢ ᱞᱮᱱᱟ᱾ ᱢᱮᱱᱫᱚ ᱚᱱᱟ ᱜᱨᱟᱢ ᱥᱚᱵᱷᱟ ᱨᱮ ᱟᱵᱚ ᱡᱟᱦᱟᱸ ᱛᱤᱱᱟᱹᱝ ᱠᱷᱚᱵᱚᱨ ᱵᱚ ᱦᱟᱛᱟᱣ ᱟᱠᱟᱫᱼᱟ, ᱢᱮᱱᱫᱚ ᱚᱱᱟ ᱜᱨᱟᱢ ᱥᱚᱵᱷᱟ ᱨᱮ ᱵᱟᱦᱨᱮ ᱠᱷᱚᱱ ᱦᱚᱲ ᱟᱹᱜᱩ ᱠᱟᱛᱮᱫ ᱠᱚ ᱫᱩᱲᱩᱵ ᱟᱠᱟᱫ ᱠᱚᱣᱟ᱾ ᱟᱨ ᱚᱱᱠᱟᱜᱮ ᱚᱱᱟ ᱜᱨᱟᱢ ᱥᱚᱵᱷᱟ ᱮᱦᱚᱵᱚᱜ ᱢᱟᱲᱟᱝ ᱨᱮ ᱢᱤᱫᱴᱟᱝ ᱫᱚᱥᱛᱚᱠᱷᱚᱛ ᱠᱚ ᱪᱟᱹᱞᱩ ᱟᱠᱟᱫᱼᱟ, ᱢᱤᱫᱴᱟᱝ ᱯᱮᱯᱚᱨ, ᱢᱤᱫᱴᱟᱝ ᱨᱮᱡᱤᱥᱴᱚᱨ ᱨᱮ ᱥᱤᱜᱽᱱᱮᱪᱚᱨ ᱠᱚ ᱪᱟᱹᱞᱩ ᱟᱠᱟᱫᱼᱟ᱾ ᱢᱮᱱᱠᱷᱟᱱ ᱱᱚᱣᱟ ᱡᱚ ᱵᱤᱨᱳᱫᱷ ᱠᱮᱜᱼᱟ ᱠᱚ ᱦᱚᱲ ᱫᱚ, ᱜᱨᱟᱢ ᱥᱚᱵᱷᱟ ᱢᱟ ᱵᱟᱭ ᱦᱩᱭ ᱟᱠᱟᱱᱟ, ᱢᱟᱲᱟᱝ ᱨᱮ ᱥᱤᱜᱽᱱᱮᱪᱚᱨ ᱪᱮᱫᱟᱜ? ᱢᱮᱱᱠᱷᱟᱱ ᱚᱸᱰᱮ ᱠᱷᱚᱱ ᱜᱮ ᱱᱚᱣᱟ ᱜᱚᱱᱰᱚᱜᱳᱲ, ᱱᱚᱣᱟ ᱱᱮᱭᱟᱣ ᱠᱷᱟᱹᱯᱟᱹᱨᱤᱭᱟᱹ ᱚᱰᱚᱠᱮᱱᱟ᱾ ᱟᱨ ᱱᱮᱭᱟᱣ ᱠᱷᱟᱹᱯᱟᱹᱨᱤᱭᱟᱹ ᱚᱰᱚᱠᱮᱱᱟ, ᱠᱤᱥᱩᱱ ᱦᱮᱢᱵᱨᱚᱢ ᱥᱟᱞᱟᱜ ᱴᱷᱮᱞᱟ ᱯᱮᱞᱟ ᱡᱳᱨᱫᱟᱨ ᱦᱩᱭᱱᱟ᱾ ᱟᱨᱦᱚᱸ ᱚᱱᱠᱟᱜᱮ ᱟᱹᱰᱤ ᱴᱷᱮᱞᱟ ᱯᱮᱞᱟ ᱢᱤᱫᱴᱟᱝ ᱢᱚᱦᱚᱞ ᱜᱚᱨᱢᱟ ᱜᱚᱨᱢᱤ ᱵᱮᱱᱟᱣᱮᱱᱟ᱾ ᱢᱚᱦᱚᱞ ᱜᱚᱨᱢᱟ ᱜᱚᱨᱢᱤ ᱵᱮᱱᱟᱣᱮᱱᱟ ᱛᱟᱭᱚᱢ ᱩᱱᱠᱩ ᱯᱩᱞᱤᱥ ᱵᱟᱞᱟ ᱠᱚ ᱩᱱᱤ ᱠᱚ ᱨᱮᱥᱠᱤᱭᱩ ᱤᱫᱤ ᱠᱮᱫᱮᱭᱟ, ᱢᱤᱫᱴᱟᱝ ᱟᱢᱵᱩᱞᱮᱱᱥ ᱛᱮᱠᱚ ᱵᱷᱮᱡᱟ ᱠᱮᱫᱮᱭᱟ᱾ ᱟᱨ ᱱᱚᱣᱟ ᱜᱨᱟᱢ ᱥᱚᱵᱷᱟ ᱥᱛᱷᱚᱜᱤᱛᱚᱭᱮᱱᱟ᱾ ᱜᱨᱟᱢ ᱥᱚᱵᱷᱟ ᱠᱚ ᱥᱛᱷᱚᱜᱤᱛᱚ ᱠᱮᱜᱼᱟ᱾ ᱟᱨᱦᱚᱸ ᱫᱚᱥᱟᱨ ᱫᱷᱟᱣ ᱜᱨᱟᱢ ᱥᱚᱵᱷᱟ ᱠᱚ ᱦᱚᱦᱚᱭᱟ ᱢᱮᱱᱛᱮ ᱢᱤᱫᱴᱟᱝ ᱴᱷᱟᱹᱣᱠᱟᱹ ᱜᱚᱴᱟᱭᱮᱱᱟ᱾ ᱢᱮᱱᱠᱷᱟᱱ ᱚᱱᱮ ᱡᱚ ᱴᱷᱮᱞᱟ ᱯᱮᱞᱟ ᱦᱩᱭᱮᱱᱟ, ᱚᱱᱮ ᱡᱚ ᱡᱟᱦᱟᱸ ᱠᱷᱟᱹᱯᱟᱹᱨᱤᱭᱟᱹ ᱦᱩᱭᱮᱱᱟ, ᱚᱱᱟ ᱵᱷᱤᱛᱤᱨ ᱨᱮ ᱠᱤᱥᱩᱱ ᱦᱮᱢᱵᱨᱚᱢ ᱨᱤᱱ ᱦᱚᱯᱚᱱ ᱮᱨᱟ, ᱡᱟᱦᱟᱸ ᱫᱚ ᱨᱟᱣᱫᱮ ᱦᱮᱢᱵᱨᱚᱢ, ᱩᱱᱤ ᱟᱡ ᱚᱵᱷᱤᱡᱳᱜᱽ ᱟᱠᱟᱫ ᱟᱭ ᱛᱷᱟᱱᱟ ᱨᱮ ᱫᱚ, ᱤᱧ ᱠᱚ ᱫᱟᱞ ᱠᱤᱫᱤᱧᱟ ᱪᱮ ᱴᱷᱮᱞᱟ ᱯᱮᱞᱟ ᱠᱤᱫᱤᱧᱟ ᱠᱚ, ᱜᱟᱹᱲᱤ ᱜᱩᱞᱚᱪ ᱠᱤᱫᱤᱧᱟ ᱠᱚ ᱟᱨ ᱤᱧᱟᱹᱜ ᱵᱞᱟᱣᱩᱡᱽ ᱠᱚᱠᱚ ᱚᱨ ᱚᱲᱮᱡ ᱠᱮᱜᱼᱟ᱾ ᱱᱚᱝᱠᱟ ᱢᱤᱫᱴᱟᱝ ᱛᱷᱟᱱᱟ ᱨᱮ FIR ᱮ ᱮᱢ ᱟᱠᱟᱫᱼᱟ, ᱡᱟᱦᱟᱸ FIR ᱛᱷᱟᱱᱟ ᱵᱟᱞᱟ ᱜᱨᱚᱦᱚᱬ ᱟᱠᱟᱫᱼᱟᱭ᱾ ᱢᱮᱱᱫᱚ ᱚᱱᱟᱨᱮ 7-8 ᱡᱚᱱ ᱜᱟᱱᱟᱜ ᱧᱩᱛᱩᱢ ᱢᱮᱱᱟᱜ ᱟᱠᱟᱫᱼᱟ᱾ 7-8 ᱡᱚᱱ ᱜᱟᱱ, ᱡᱟᱦᱟᱸ ᱫᱚ ᱤᱪᱟᱹᱜ ᱜᱷᱩᱴᱩ ᱨᱤᱱᱤᱡ, ᱰᱟᱸᱰᱵᱩᱥ ᱠᱚᱨᱮᱱᱤᱡ, ᱢᱟᱱᱮ ᱚᱱᱟ FIR ᱨᱮ ᱢᱮᱱᱟᱜ ᱟᱠᱟᱫ᱾ ᱢᱮᱱᱠᱷᱟᱱ ᱩᱱᱠᱩ ᱵᱟᱝ ᱠᱚ ᱟᱨᱮᱥᱴ ᱟᱠᱟᱱᱟ᱾ ᱦᱚᱞᱟ ᱱᱚᱝᱠᱟ ᱜᱮ ᱱᱩᱠᱩ ᱟᱨᱦᱚᱸ ᱢᱤᱫᱴᱟᱝ FIR ᱮᱢ ᱞᱮᱠᱟ ᱜᱮᱠᱚ ᱥᱮᱱ ᱞᱮᱱᱟ, ᱢᱮᱱᱠᱷᱟᱱ ᱱᱩᱠᱩ ᱡᱟᱦᱟᱸ ᱚᱞ ᱠᱟᱛᱮᱫ ᱠᱚ ᱮᱢ ᱞᱮᱜᱼᱟ ᱫᱚ ᱟᱞᱮ ᱥᱟᱞᱟᱜ ᱦᱚᱸ ᱫᱟᱞ ᱛᱚᱞ ᱦᱩᱭᱱᱟ, ᱟᱞᱮ ᱥᱟᱞᱟᱜ ᱦᱚᱸ ᱴᱷᱮᱞᱟ ᱯᱮᱞᱟ ᱦᱩᱭᱱᱟ, ᱟᱨ ᱟᱞᱮᱭᱟᱜ ᱦᱚᱸ ᱡᱤᱵᱚᱱ ᱯᱨᱚᱛᱤ ᱵᱤᱯᱚᱫ ᱢᱮᱱᱟᱜᱼᱟ ᱢᱮᱱᱛᱮ ᱢᱤᱫᱴᱟᱝ ᱡᱟᱦᱟᱸ ᱠᱚ ᱮᱢ ᱠᱮᱜᱼᱟ, ᱱᱚᱣᱟ ᱯᱩᱞᱤᱥ ᱵᱟᱞᱟ ᱠᱷᱟᱹᱞᱤ ᱫᱚᱦᱚ ᱜᱮ ᱫᱚᱦᱚ ᱠᱟᱫᱟ, ᱨᱤᱥᱤᱵᱷ ᱠᱟᱛᱮ ᱫᱚ ᱵᱟᱭ ᱮᱢ ᱨᱩᱣᱟᱹᱲᱟᱫ ᱠᱚᱣᱟ᱾ ᱞᱟᱹᱭᱟᱫ ᱠᱚᱣᱟᱭ ᱫᱚ, ᱟᱠᱚ ᱠᱚ ᱞᱟᱹᱭᱮᱜᱼᱟ ᱫᱚ, ᱞᱟᱹᱭᱟᱫ ᱠᱚᱣᱟᱭ ᱫᱚ ᱤᱱᱵᱷᱮᱥᱴᱤᱜᱮᱥᱚᱱ ᱟᱞᱮ, ᱤᱱᱟᱹ ᱛᱟᱭᱚᱢ ᱠᱟᱨᱡᱟᱱᱩᱥᱴᱷᱟᱱ ᱞᱮ ᱤᱫᱤᱭᱟ᱾ ᱢᱮᱱᱠᱷᱟᱱ ᱢᱚᱫᱷᱩ ᱢᱩᱨᱢᱩ ᱟᱡᱟᱜ ᱵᱟᱭᱤᱴ ᱨᱮ ᱡᱟᱦᱟᱸ ᱵᱷᱮᱡᱟ ᱟᱠᱟᱫ ᱟᱵᱚ ᱴᱷᱮᱱ ᱢᱮᱱᱟᱜ ᱟᱠᱟᱫ, ᱚᱱᱟᱨᱮ ᱞᱟᱹᱭ ᱟᱠᱟᱫ ᱫᱚ ᱟᱞᱮᱭᱟᱜ FIR ᱵᱟᱝ ᱠᱚ ᱜᱨᱚᱦᱚᱬᱮᱜᱼᱟ, FIR ᱵᱟᱝ ᱠᱚ ᱜᱨᱚᱦᱚᱬᱮᱜᱼᱟ᱾ ᱟᱨ ᱦᱚᱞᱟ ᱡᱟᱦᱟᱸ ᱜᱚᱱᱰᱚᱜᱳᱲ ᱦᱩᱭᱱᱟ, ᱚᱱᱟ ᱜᱚᱱᱰᱚᱜᱳᱲ ᱟᱠᱚ ᱜᱮᱠᱚ ᱮᱦᱚᱵ ᱞᱮᱜᱼᱟ, ᱟᱠᱚ ᱜᱮᱠᱚ ᱮᱦᱚᱵ ᱞᱮᱜᱼᱟ ᱢᱟᱲᱟᱝ᱾ ᱚᱱᱟᱨᱮ ᱢᱟᱱᱮ ᱟᱠᱚ ᱜᱨᱟᱢ ᱥᱚᱵᱷᱟ ᱢᱟᱲᱟᱝ ᱨᱮ ᱢᱤᱫᱴᱟᱝ ᱫᱚᱥᱛᱚᱠᱷᱚᱛ ᱠᱚ ᱪᱟᱹᱞᱩ ᱟᱠᱟᱫᱼᱟ᱾ ᱱᱚᱣᱟ ᱢᱚᱫᱷᱩ ᱢᱩᱨᱢᱩᱣᱟᱜ ᱵᱟᱭᱤᱴ ᱢᱮᱱᱟᱜ ᱟᱠᱟᱫ ᱟᱵᱚ ᱴᱷᱮᱱ᱾ ᱟᱨᱦᱚᱸ ᱟᱭᱢᱟ ᱜᱟᱱ ᱦᱚᱲᱟᱜ ᱱᱚᱝᱠᱟ ᱵᱟᱭᱤᱴ ᱢᱮᱱᱟᱜ ᱟᱠᱟᱫ, ᱡᱟᱦᱟᱸ ᱫᱚ ᱵᱟᱹᱧ ᱩᱫᱩᱜ ᱫᱟᱲᱮᱭᱟᱯᱮ ᱠᱟᱱᱟ ᱱᱚᱣᱟ ᱞᱟᱭᱤᱵᱷ ᱵᱷᱤᱰᱤᱭᱳ ᱨᱮ᱾ ᱢᱮᱱᱠᱷᱟᱱ ᱱᱚᱣᱟ ᱡᱚ ᱨᱩᱝᱴᱟ ᱠᱳᱢᱯᱟᱱᱤ ᱥᱟᱞᱟᱜ ᱞᱟᱹᱲᱦᱟᱹᱭ, ᱡᱟᱦᱟᱸ ᱚᱸᱰᱮ ᱨᱮᱱ ᱤᱪᱟᱹᱜ ᱜᱷᱩᱴᱩ ᱦᱚᱲ ᱦᱩᱭᱩᱜ ᱪᱮ ᱰᱟᱸᱰᱵᱩᱥ ᱦᱚᱲ ᱦᱩᱭᱩᱜ ᱪᱮ ᱟᱨ ᱡᱟᱦᱟᱸᱭ ᱜᱮ ᱱᱚᱰᱮ ᱠᱳᱢᱯᱟᱱᱤ ᱟᱞᱚ ᱦᱩᱭᱩᱜ ᱢᱟ ᱢᱮᱱᱛᱮ ᱡᱟᱦᱟᱸ ᱠᱚ ᱟᱣᱟᱡᱽ ᱠᱚ ᱨᱟᱠᱟᱵᱮᱜᱼᱟ, ᱞᱟᱹᱲᱦᱟᱹᱭ ᱟᱹᱜᱩᱭᱮᱜᱼᱟ ᱠᱚ ᱩᱱᱟᱹᱜ ᱫᱤᱱ ᱠᱷᱚᱱ, ᱱᱩᱠᱩ ᱱᱚᱣᱟ ᱞᱟᱹᱲᱦᱟᱹᱭ ᱨᱮ ᱛᱤᱱᱟᱹᱝ ᱯᱩᱭᱥᱟᱹ ᱠᱚ ᱠᱷᱚᱨᱪᱚ ᱠᱮᱜᱼᱟ, ᱛᱤᱱᱟᱹᱝ ᱠᱚ ᱯᱚᱨᱤᱥᱨᱚᱢ ᱠᱮᱜᱼᱟ, ᱛᱤᱱᱟᱹᱝ ᱨᱮᱸᱜᱮᱡ ᱛᱮ ᱛᱟᱦᱮᱸ ᱠᱟᱛᱮᱫ ᱠᱳᱨᱴ ᱠᱚᱪᱟᱹᱨᱤ, ᱚᱯᱷᱤᱥ, ᱚᱲᱟᱜ ᱠᱚ ᱥᱮᱱ ᱟᱠᱟᱱᱟ, ᱢᱮᱱᱠᱷᱟᱱ ᱚᱱᱟ ᱟᱵᱚ ᱴᱷᱮᱱ ᱚᱱᱟ ᱴᱷᱟᱹᱣᱠᱟᱹ ᱦᱤᱥᱟᱹᱵ ᱵᱟᱹᱱᱩᱜ ᱟᱠᱟᱫᱼᱟ᱾ ᱢᱮᱱᱠᱷᱟᱱ ᱚᱱᱠᱟ ᱠᱟᱛᱮ ᱨᱮᱦᱚᱸ ᱱᱩᱭ ᱜᱨᱟᱢ ᱥᱚᱵᱷᱟᱭ ᱵᱷᱩᱨᱮ ᱥᱮᱴᱮᱨ ᱮᱱᱟ ᱨᱩᱝᱴᱟ᱾ ᱢᱮᱱᱠᱷᱟᱱ ᱱᱚᱣᱟ ᱜᱨᱟᱢ ᱥᱚᱵᱷᱟ ᱜᱚᱱᱰᱚᱜᱳᱲ ᱮᱱᱟ᱾ ᱢᱮᱱᱠᱷᱟᱱ ᱱᱩᱠᱩᱣᱟᱜ ᱡᱚ ᱞᱟᱹᱲᱦᱟᱹᱭ ᱨᱩᱝᱴᱟ ᱠᱳᱢᱯᱟᱱᱤ ᱥᱟᱞᱟᱜ ᱛᱟᱦᱮᱸ ᱠᱟᱱᱟ, ᱢᱮᱱᱫᱚ ᱯᱟᱵᱽᱞᱤᱠ ᱵᱷᱟᱨᱥᱮᱥ ᱨᱩᱝᱴᱟ ᱠᱳᱢᱯᱟᱱᱤ, ᱚᱱᱟ ᱞᱟᱹᱲᱦᱟᱹᱭ ᱨᱩᱝᱴᱟ ᱠᱳᱢᱯᱟᱱᱤ ᱛᱤᱱᱟᱹᱝ ᱪᱟᱞᱟᱠ ᱛᱮ, ᱛᱤᱱᱟᱹᱝ ᱢᱟᱱᱮ ᱟᱡᱟᱜ ᱯᱞᱟᱱ ᱪᱟᱹᱞᱩ ᱠᱟᱛᱮᱫ ᱚᱱᱟ ᱞᱟᱹᱲᱦᱟᱹᱭ ᱱᱤᱛᱚᱝ ᱢᱤᱫᱴᱟᱝ ᱠᱮᱥ ᱵᱟᱥ ᱨᱮᱱᱟᱝ ᱞᱟᱹᱲᱦᱟᱹᱭ ᱡᱟᱦᱟᱸ ᱦᱩᱭᱩᱜᱼᱟ ᱱᱤᱛᱚᱝ, ᱚᱱᱟ ᱯᱟᱵᱽᱞᱤᱠ ᱵᱷᱟᱨᱥᱮᱥ ᱠᱤᱥᱩᱱ ᱦᱮᱢᱵᱨᱚᱢ ᱨᱤᱱ ᱦᱚᱯᱚᱱ ᱮᱨᱟ ᱪᱮ ᱠᱤᱥᱩᱱ ᱦᱮᱢᱵᱨᱚᱢ ᱨᱤᱱ ᱯᱚᱨᱤᱵᱟᱨ, ᱱᱚᱝᱠᱟᱭ ᱵᱮᱱᱟᱣ ᱠᱟᱫᱟ᱾ ᱨᱩᱝᱴᱟ ᱠᱳᱢᱯᱟᱱᱤᱭᱟᱜ ᱪᱟᱞ ᱠᱟᱱᱟ ᱱᱚᱣᱟ ᱫᱚ᱾ ᱨᱩᱝᱴᱟ ᱠᱳᱢᱯᱟᱱᱤ ᱱᱚᱣᱟ ᱠᱮᱥ ᱵᱟᱥ ᱡᱷᱚᱸᱡᱚᱴ ᱨᱮ ᱵᱟᱭ ᱧᱩᱨ ᱞᱮᱱᱟ, ᱪᱮ ᱨᱩᱝᱴᱟ ᱠᱳᱢᱯᱟᱱᱤ ᱨᱮᱱ ᱡᱟᱦᱟᱸᱭ ᱫᱚᱞᱟᱞ ᱠᱩᱬᱵᱤ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱵᱟᱝ ᱠᱚ ᱧᱩᱨ ᱞᱮᱱᱟ᱾ ᱢᱮᱱᱠᱷᱟᱱ ᱨᱩᱝᱴᱟ ᱠᱳᱢᱯᱟᱱᱤ ᱨᱮᱱ ᱜᱮ ᱢᱤᱫᱴᱟᱝ ᱥᱟᱱᱛᱟᱲ ᱦᱚᱲ ᱫᱚᱞᱟᱞ ᱡᱟᱦᱟᱸᱭ ᱠᱤᱥᱩᱱ ᱦᱮᱢᱵᱨᱚᱢ, ᱩᱱᱤ ᱱᱚᱣᱟ ᱨᱮ ᱵᱚᱦᱚᱜ ᱠᱟᱫᱮᱭᱟ ᱠᱚ ᱟᱨ ᱯᱟᱵᱽᱞᱤᱠᱟᱜ ᱞᱟᱹᱲᱦᱟᱹᱭ ᱨᱩᱝᱴᱟ ᱥᱮᱫ ᱵᱟᱝ ᱥᱮᱱ ᱠᱟᱛᱮᱫ ᱠᱤᱥᱩᱱ ᱦᱮᱢᱵᱨᱚᱢ ᱥᱮᱫ ᱵᱤᱥᱛᱤ ᱧᱮᱞ ᱧᱟᱢ ᱮᱱᱟ ᱱᱚᱣᱟ ᱜᱨᱟᱢ ᱥᱚᱵᱷᱟ ᱨᱮ᱾ ᱟᱨ ᱵᱟᱝᱢᱟ ᱱᱚᱣᱟ ᱡᱚ ᱠᱮᱥ ᱵᱟᱥ ᱞᱟᱹᱲᱦᱟᱹᱭ ᱱᱤᱛᱚᱝ ᱪᱟᱞᱟᱜᱼᱟ ᱡᱟᱦᱟᱸ, ᱚᱱᱟ ᱫᱚ ᱠᱤᱥᱩᱱ ᱦᱮᱢᱵᱨᱚᱢ ᱵᱷᱟᱨᱥᱮᱥ ᱯᱟᱵᱽᱞᱤᱠ ᱦᱚᱲ ᱴᱷᱮᱱ ᱠᱚᱱᱵᱷᱟᱨᱴ ᱮᱱᱟ᱾ ᱢᱮᱱᱠᱷᱟᱱ ᱱᱚᱣᱟ ᱞᱟᱹᱲᱦᱟᱹᱭ ᱦᱤᱱᱟᱹᱝ ᱨᱩᱝᱴᱟ ᱠᱳᱢᱯᱟᱱᱤ ᱵᱷᱟᱨᱥᱮᱥ ᱯᱟᱵᱽᱞᱤᱠ ᱵᱷᱤᱛᱤᱨ ᱨᱮ ᱛᱟᱦᱮᱸ ᱠᱚᱜ ᱠᱷᱟᱱ ᱟᱹᱰᱤ ᱱᱟᱯᱟᱭ ᱠᱚᱜᱼᱟ᱾ ᱢᱮᱱᱠᱷᱟᱱ ᱱᱩᱭ ᱠᱤᱥᱩᱱ ᱦᱮᱢᱵᱨᱚᱢ ᱦᱚᱸ ᱢᱤᱫᱴᱟᱝ ᱫᱚᱞᱟᱞ ᱠᱟᱱ ᱜᱮᱭᱟᱭ, ᱟᱵᱚ ᱵᱚ ᱵᱟᱲᱟᱭ ᱟᱠᱟᱫᱮᱭᱟ, ᱟᱡᱟᱜ ᱵᱟᱭᱤᱴ ᱮ ᱮᱢ ᱟᱠᱟᱫᱼᱟ ᱢᱟᱲᱟᱝ ᱠᱷᱚᱱ ᱜᱮ᱾ ᱫᱚ ᱨᱩᱝᱴᱟ ᱠᱳᱢᱯᱟᱱᱤ ᱱᱚᱰᱮ ᱦᱤᱡᱩᱜᱼᱟᱭ ᱢᱮᱱᱫᱚ ᱟᱞᱮ ᱡᱤᱣᱤ ᱞᱮ ᱮᱢ ᱨᱮᱦᱚᱸ ᱨᱩᱝᱴᱟ ᱠᱳᱢᱯᱟᱱᱤ ᱵᱟᱞᱮ ᱦᱮᱡ ᱦᱚᱪᱚᱣᱟᱭᱟ, ᱱᱚᱝᱠᱟ ᱵᱚᱭᱟᱱᱮ ᱮᱢᱮᱫ ᱛᱟᱦᱮᱸᱫ᱾ ᱢᱮᱱᱠᱷᱟᱱ ᱟᱡ ᱯᱚᱨᱚᱵᱚᱨᱛᱤ ᱥᱚᱢᱚᱭ ᱨᱮ ᱟᱡ ᱜᱮ ᱥᱚᱢᱚᱨᱛᱷᱚᱱ ᱨᱮ ᱦᱮᱡ ᱮᱱᱟᱭ᱾ ᱨᱩᱝᱴᱟ ᱠᱳᱢᱯᱟᱱᱤ ᱱᱚᱰᱮ ᱦᱩᱭᱩᱜ ᱢᱟ ᱢᱮᱱᱛᱮ ᱟᱱᱫᱳᱞᱚᱱ ᱠᱮᱜᱼᱟᱭ᱾ ᱢᱮᱱᱠᱷᱟᱱ ᱠᱚᱢ ᱢᱟᱨᱟᱝ ᱫᱚᱞᱟᱞ ᱦᱚᱸᱭ ᱵᱟᱝ ᱠᱟᱱᱟ ᱩᱱᱤ᱾ ᱢᱮᱱᱠᱷᱟᱱ ᱨᱩᱝᱴᱟ ᱥᱟᱞᱟᱜ ᱡᱟᱦᱟᱸ ᱚᱥᱚᱞ, ᱨᱩᱝᱴᱟ ᱟᱨ ᱚᱥᱚᱞ ᱥᱚᱛᱨᱩ ᱡᱟᱦᱟᱸ ᱨᱩᱝᱴᱟ ᱠᱟᱱᱟᱭ, ᱢᱮᱱᱠᱷᱟᱱ ᱩᱱᱤ ᱫᱚ ᱚᱥᱚᱞ ᱥᱚᱛᱨᱩ ᱠᱟᱱᱟᱭ, ᱱᱩᱭ ᱫᱚ ᱢᱤᱫᱴᱟᱝ ᱟᱡ ᱨᱤᱱ ᱫᱚᱞᱟᱞ ᱠᱟᱱᱟᱭ, ᱪᱟᱢᱪᱟ ᱠᱟᱱᱟᱭ, ᱨᱩᱝᱴᱟ ᱨᱤᱱ ᱫᱚᱞᱟᱞ ᱠᱟᱱᱟᱭ᱾ ᱢᱮᱱᱠᱷᱟᱱ ᱚᱥᱚᱞ ᱥᱚᱛᱨᱩ ᱫᱚ ᱦᱩᱭᱩᱜ ᱠᱟᱱᱟᱭ ᱨᱩᱝᱴᱟ᱾ ᱞᱟᱹᱲᱦᱟᱹᱭ ᱫᱚ ᱨᱩᱝᱴᱟ ᱥᱟᱞᱟᱜ ᱦᱩᱭᱩᱜ ᱫᱚᱨᱠᱟᱨ ᱠᱟᱱᱟ᱾ ᱢᱮᱱᱠᱷᱟᱱ ᱞᱟᱹᱲᱦᱟᱹᱭ ᱱᱩᱭ ᱫᱚᱞᱟᱞ ᱥᱟᱞᱟᱜ ᱦᱚᱸ ᱦᱩᱭᱩᱜᱼᱟ, ᱨᱩᱝᱴᱟ ᱥᱟᱞᱟᱜ ᱚᱥᱚᱞ ᱞᱟᱹᱲᱦᱟᱹᱭ ᱦᱩᱭᱩᱜ ᱫᱚᱨᱠᱟᱨ ᱠᱟᱱᱟ᱾ ᱱᱤᱛᱚᱝ ᱱᱚᱝᱠᱟ ᱟᱥᱚᱝᱠᱟ ᱵᱩᱡᱷᱟᱹᱜ ᱠᱟᱱᱟ ᱱᱚᱣᱟ ᱜᱨᱟᱢ ᱥᱚᱵᱷᱟ ᱠᱷᱚᱱᱟᱜ ᱫᱚ, ᱱᱩᱠᱩ ᱜᱨᱟᱢ ᱥᱚᱵᱷᱟ ᱨᱮ ᱡᱟᱦᱟᱸ ᱜᱚᱱᱰᱚᱜᱳᱞ ᱦᱩᱭᱱᱟ, ᱤᱱᱟᱹ ᱛᱟᱭᱚᱢ ᱡᱟᱦᱟᱸ ᱠᱤᱥᱩᱱ ᱦᱚᱯᱚᱱ ᱮᱨᱟ ᱟᱡ FIR ᱡᱟᱦᱟᱸᱭ ᱮᱢ ᱠᱮᱜᱼᱟ, ᱱᱩᱠᱩ ᱡᱟᱦᱟᱸᱭᱟᱜ ᱧᱩᱛᱩᱢ ᱠᱚ ᱢᱮᱱᱟᱜᱼᱟ, ᱱᱩᱠᱩ ᱠᱚ ᱟᱨᱮᱥᱴ ᱠᱟᱛᱮᱫ, ᱱᱩᱠᱩ ᱠᱚ ᱡᱮᱞ ᱵᱷᱤᱛᱤᱨ ᱨᱮ ᱫᱚᱦᱚ ᱠᱟᱛᱮᱫ ᱪᱮᱫ ᱨᱩᱝᱴᱟ ᱠᱳᱢᱯᱟᱱᱤ ᱜᱨᱟᱢ ᱥᱚᱵᱷᱟᱭ ᱯᱟᱨᱤᱛᱟ? ᱱᱚᱣᱟ ᱢᱤᱫᱴᱟᱝ ᱢᱟᱨᱟᱝ ᱠᱩᱠᱞᱤ ᱨᱟᱠᱟᱵ ᱠᱟᱱᱟ᱾ ᱟᱫᱚ ᱨᱩᱝᱴᱟ ᱠᱳᱢᱯᱟᱱᱤ ᱭᱟᱜ ᱪᱟᱞ ᱡᱟᱦᱟᱸᱭ ᱪᱟᱹᱞᱩ ᱟᱠᱟᱫᱼᱟ, ᱱᱚᱣᱟ ᱟᱡ ᱞᱟᱹᱜᱤᱫ ᱦᱚᱨ ᱠᱷᱩᱞᱟᱹᱣ ᱮᱱᱟ᱾ ᱫᱚ ᱡᱟᱦᱟᱸᱭ ᱠᱚ ᱵᱤᱨᱳᱫᱷᱮᱜᱼᱟ, ᱱᱩᱠᱩ ᱡᱮᱞ ᱨᱮᱭ ᱥᱟᱢᱵᱟᱣ ᱠᱚᱣᱟ ᱟᱨ ᱜᱨᱟᱢ ᱥᱚᱵᱷᱟᱭ ᱯᱟᱨᱤᱛᱟ᱾ ᱱᱚᱝᱠᱟ ᱦᱩᱭ ᱫᱟᱲᱮᱭᱟᱜᱼᱟ, ᱱᱚᱝᱠᱟ ᱢᱤᱫᱴᱟᱝ ᱟᱥᱚᱝᱠᱟ ᱵᱩᱡᱷᱟᱹᱜ ᱠᱟᱱᱟ᱾ ᱟᱫᱚ ᱚᱱᱟ ᱫᱨᱤᱥᱴᱤ ᱛᱮ ᱧᱮᱞᱮᱫ ᱠᱷᱟᱱ ᱫᱚ ᱵᱟᱲᱟᱭᱚᱜ ᱠᱟᱱᱟ ᱨᱩᱝᱴᱟ ᱠᱳᱢᱯᱟᱱᱤ ᱞᱟᱹᱜᱤᱫ ᱱᱚᱰᱮ ᱦᱚᱨ ᱠᱷᱩᱞᱟᱹᱣ ᱮᱱᱟ᱾ ᱢᱮᱱᱠᱷᱟᱱ ᱱᱚᱰᱮ ᱡᱩᱫᱤ ᱦᱚᱲ ᱟᱨᱮᱥᱴ ᱦᱚᱸᱭ ᱟᱨᱮᱥᱴ ᱠᱚᱣᱟ, ᱢᱮᱱᱠᱷᱟᱱ ᱱᱚᱰᱮ ᱛᱟᱯᱟᱢ ᱛᱩᱯᱩᱫ ᱦᱩᱭᱩᱜᱼᱟ, ᱪᱮᱫ ᱦᱩᱭᱩᱜᱼᱟ, ᱟᱵᱚ ᱵᱚ ᱧᱮᱞ ᱟᱠᱟᱫ ᱜᱮᱭᱟ᱾ ᱠᱚᱞᱤᱝᱜᱚ ᱱᱚᱜᱚᱨ ᱨᱮ ᱡᱟᱦᱟᱸ ᱞᱮᱠᱟ 12-13 ᱡᱚᱱ ᱠᱚ ᱜᱚᱡ ᱜᱤᱰᱤ ᱠᱟᱫ ᱠᱚᱣᱟ, ᱮᱱ ᱨᱮᱦᱚᱸ ᱚᱸᱰᱮ ᱯᱞᱟᱱᱴ ᱠᱚ ᱵᱮᱱᱟᱣ ᱠᱮᱫ ᱜᱮᱭᱟ᱾ ᱢᱮᱱᱠᱷᱟᱱ ᱠᱚᱞᱤᱝᱜᱚ ᱱᱚᱜᱚᱨ ᱨᱮᱱᱟᱝ ᱡᱟᱦᱟᱸ ᱟᱱᱫᱳᱞᱚᱱ ᱛᱟᱦᱮᱸ ᱠᱟᱱᱟ, ᱚᱱᱟ ᱟᱱᱫᱳᱞᱚᱱ ᱢᱤᱫᱴᱟᱝ ᱡᱚᱱᱚ ᱟᱱᱫᱳᱞᱚᱱ ᱨᱮᱱᱟᱝ ᱨᱩᱯᱚ ᱵᱟᱝ ᱠᱚ ᱮᱢ ᱫᱟᱲᱮᱭᱟᱜ ᱛᱟᱦᱮᱸ ᱫᱚ, ᱪᱮ ᱡᱚᱱᱚ ᱟᱱᱫᱳᱞᱚᱱ ᱨᱮ ᱵᱟᱭ ᱠᱚᱱᱵᱷᱟᱨᱴ ᱞᱮᱱᱟ᱾ ᱢᱤᱫᱴᱟᱝ ᱥᱤᱢᱤᱛᱚ ᱮᱨᱤᱭᱟ ᱨᱮᱜᱮ ᱛᱟᱦᱮᱸᱭᱮᱱᱟ, ᱡᱟᱦᱟᱸᱭ ᱠᱚ ᱵᱤᱥᱛᱷᱟᱯᱤᱛᱚᱜ ᱠᱟᱱ ᱦᱚᱲ ᱩᱱᱠᱩ ᱵᱷᱤᱛᱤᱨ ᱨᱮᱜᱮ ᱟᱱᱫᱳᱞᱚᱱ ᱛᱟᱦᱮᱸᱭᱮᱱᱟ, ᱡᱚᱱᱚ ᱟᱱᱫᱳᱞᱚᱱ ᱨᱮ ᱵᱟᱭ ᱯᱚᱨᱤᱵᱚᱨᱛᱚᱱ ᱞᱮᱱᱟ᱾ ᱡᱟᱦᱟᱸ ᱤᱫᱤ ᱠᱟᱛᱮᱫ ᱚᱸᱰᱮ ᱠᱚ ᱜᱚᱡ ᱠᱮᱫ ᱠᱚ ᱨᱮᱦᱚᱸ ᱯᱞᱟᱱᱴ ᱠᱚ ᱵᱮᱱᱟᱣ ᱠᱮᱫ ᱜᱮᱭᱟ᱾ ᱢᱮᱱᱠᱷᱟᱱ ᱱᱚᱰᱮ ᱦᱚᱸ ᱱᱚᱝᱠᱟ ᱱᱤᱛᱚᱝ ᱧᱮᱞᱚᱜᱚᱜ ᱠᱟᱱᱟ ᱫᱚ, ᱱᱚᱰᱮᱱᱟᱜ ᱡᱟᱦᱟᱸ ᱟᱱᱫᱳᱞᱚᱱ ᱨᱩᱝᱴᱟ ᱵᱤᱨᱳᱫᱷ ᱨᱮ, ᱱᱚᱣᱟ ᱢᱤᱫᱴᱟᱝ ᱥᱤᱢᱤᱛᱚ ᱟᱱᱫᱳᱞᱚᱱ ᱜᱮ ᱧᱮᱞᱚᱜᱚᱜ ᱠᱟᱱᱟ ᱟᱨ ᱢᱤᱫᱴᱟᱝ ᱡᱚᱱᱚ ᱟᱱᱫᱳᱞᱚᱱ ᱞᱮᱠᱟ ᱟᱹᱣᱨᱤ ᱧᱮᱞ ᱧᱟᱢᱚᱜᱼᱟ ᱱᱤᱛᱚᱝ ᱵᱷᱳᱨ᱾ ᱢᱚᱫᱷᱩ ᱢᱩᱨᱢᱩ ᱡᱟᱦᱟᱸ ᱤᱪᱟᱹᱜ ᱜᱷᱩᱴᱩ ᱨᱤᱱᱤᱡ ᱠᱳᱢᱯᱟᱱᱤ ᱵᱤᱨᱳᱫᱷ ᱨᱮ ᱥᱟᱨᱟ ᱜᱷᱟᱹᱲᱤᱡ ᱢᱟᱲᱟᱝ ᱨᱮ ᱛᱟᱦᱮᱱ ᱠᱟᱱᱟ, ᱩᱱᱤ ᱢᱤᱫᱴᱟᱝ ᱠᱟᱛᱷᱟᱭ ᱞᱟᱹᱭ ᱟᱠᱟᱫ, ᱵᱟᱭᱤᱴ ᱨᱮ ᱵᱷᱮᱡᱟ ᱟᱠᱟᱫ ᱫᱚ, ᱛᱮᱦᱮᱧ ᱟᱞᱮᱭᱟᱜ ᱯᱟᱹᱲᱤ ᱯᱟᱲᱟᱣ ᱟᱠᱟᱱᱟ, ᱜᱟᱯᱟ ᱟᱯᱮᱭᱟᱜ ᱯᱟᱹᱲᱤ ᱵᱟᱭ ᱯᱟᱲᱟᱜᱼᱟ ᱢᱮᱱᱛᱮ ᱪᱮᱫ ᱜᱮᱨᱮᱱᱴᱤ ᱢᱮᱱᱟᱜᱼᱟ? ᱫᱮᱞᱟ ᱵᱚᱱ ᱡᱚᱛᱚ ᱦᱮᱡ ᱠᱟᱛᱮᱫ, ᱡᱚᱛᱚ ᱦᱚᱲ ᱢᱤᱫ ᱴᱷᱮᱱ ᱡᱩᱢᱤᱫ ᱠᱟᱛᱮᱫ ᱱᱩᱭ ᱠᱳᱢᱯᱟᱱᱤ ᱵᱚ ᱞᱟᱜᱟᱭᱮᱭᱟ᱾ ᱱᱚᱣᱟ ᱢᱚᱫᱷᱩ ᱢᱩᱨᱢᱩᱣᱟᱜ ᱠᱟᱛᱷᱟ ᱠᱟᱱᱟ, ᱟᱡᱟᱜ ᱵᱟᱭᱤᱴ ᱨᱮ ᱞᱟᱹᱭ ᱟᱠᱟᱫ᱾ ᱢᱮᱱᱠᱷᱟᱱ ᱢᱤᱫᱴᱟᱝ ᱡᱚᱱᱚ ᱟᱱᱫᱳᱞᱚᱱ ᱡᱩᱫᱤ ᱵᱮᱱᱟᱣ ᱮᱱᱟ ᱨᱩᱝᱴᱟ ᱵᱤᱨᱳᱫᱷ ᱨᱮ, ᱢᱮᱱᱠᱷᱟᱱ ᱨᱩᱝᱴᱟ ᱠᱳᱢᱯᱟᱱᱤ ᱞᱟᱜᱟᱜ ᱨᱮᱱᱟᱝ ᱯᱩᱨᱟᱹ ᱱᱚᱰᱮ ᱪᱟᱱᱥ ᱧᱮᱞᱚᱜᱚᱜ ᱠᱟᱱᱟ᱾ ᱟᱨ ᱡᱩᱫᱤ ᱢᱤᱫᱴᱟᱝ ᱡᱚᱱᱚ ᱟᱱᱫᱳᱞᱚᱱ ᱨᱮ ᱵᱟᱵᱚ ᱯᱚᱨᱤᱵᱚᱨᱛᱚᱱ ᱫᱟᱲᱮᱭᱟᱜᱼᱟ, ᱢᱮᱱᱠᱷᱟᱱ ᱦᱚᱭᱛᱳ ᱠᱚᱞᱤᱝᱜᱚ ᱱᱚᱜᱚᱨ ᱞᱮᱠᱟ ᱢᱤᱫᱴᱟᱝ ᱱᱚᱰᱮ ᱦᱚᱸ ᱧᱮᱞ ᱧᱟᱢᱚᱜᱼᱟ᱾ ᱢᱮᱱᱠᱷᱟᱱ ᱦᱚᱲ ᱠᱚ ᱜᱩᱡᱩᱜᱼᱟ, ᱯᱞᱟᱱᱴ ᱫᱚ ᱵᱮᱱᱟᱜ ᱜᱮᱭᱟ᱾ ᱨᱩᱝᱴᱟ ᱠᱳᱢᱯᱟᱱᱤ ᱱᱤᱛᱚᱝ ᱵᱷᱳᱨ ᱵᱟᱲᱟᱭᱚᱜ ᱠᱟᱱᱟ ᱫᱚ, ᱨᱩᱝᱴᱟ ᱠᱳᱢᱯᱟᱱᱤ ᱱᱚᱰᱮ ᱴᱷᱟᱹᱣᱠᱟᱹ ᱩᱛᱟᱹᱨ ᱟᱠᱟᱫ ᱫᱚ, ᱤᱧᱤᱧ ᱯᱞᱟᱱᱴ ᱤᱧ ᱵᱮᱱᱟᱣᱟᱹᱧ ᱢᱮᱱᱠᱷᱟᱱᱤᱧ ᱵᱮᱱᱟᱣᱟ᱾ ᱱᱤᱛᱚᱝ ᱢᱟ ᱢᱤᱫᱴᱟᱝ ᱦᱚᱨᱮ ᱧᱟᱢ ᱠᱮᱫ ᱞᱮᱠᱟ ᱵᱟᱲᱟᱭᱚᱜ ᱠᱟᱱᱟ ᱫᱚ, ᱡᱟᱦᱟᱸᱭ ᱠᱚᱠᱚ ᱵᱤᱨᱳᱫᱷᱮᱜᱼᱟ, ᱵᱤᱥᱨᱩᱝᱠᱷᱚᱞᱟᱭᱟ ᱠᱚ ᱢᱮᱱᱛᱮ, ᱱᱚᱣᱟ ᱜᱨᱟᱢ ᱥᱚᱵᱷᱟ ᱨᱮᱠᱚ ᱵᱤᱥᱨᱩᱝᱠᱷᱚᱞᱟᱭᱟ ᱢᱮᱱᱛᱮ ᱟᱠᱚ ᱢᱟᱲᱟᱝ ᱨᱮ ᱟᱨᱮᱥᱴ ᱠᱚᱣᱟᱭ ᱟᱨ ᱜᱨᱟᱢ ᱥᱚᱵᱷᱟᱭ ᱯᱟᱨᱤᱛᱟ, ᱱᱚᱝᱠᱟ ᱱᱤᱛᱚᱝ ᱵᱩᱡᱷᱟᱹᱜ ᱠᱟᱱᱟ᱾ ᱟᱯᱮ ᱚᱠᱟ ᱞᱮᱠᱟ ᱯᱮ ᱵᱩᱡᱷᱟᱹᱣᱮᱫᱼᱟ, ᱟᱯᱮ ᱠᱚᱢᱮᱱᱴ ᱠᱟᱛᱮᱫ ᱡᱟᱹᱨᱩᱲ ᱮᱢᱚᱜ ᱯᱮ᱾ ᱟᱨ ᱡᱟᱦᱟᱸ ᱵᱟᱫ ᱵᱟᱹᱠᱤ ᱜᱚᱱᱰᱚᱜᱳᱞ ᱦᱩᱭᱱᱟ, ᱜᱨᱟᱢ ᱥᱚᱵᱷᱟ ᱡᱟᱦᱟᱸ ᱠᱚ ᱥᱛᱷᱚᱜᱤᱛᱚ ᱠᱮᱜᱼᱟ, ᱢᱮᱱᱫᱚ ᱱᱚᱣᱟ ᱥᱛᱷᱚᱜᱤᱛᱚ ᱛᱮᱫᱚ ᱨᱩᱝᱴᱟ ᱠᱳᱢᱯᱟᱱᱤ ᱵᱟᱭ ᱞᱟᱜᱟ ᱟᱠᱟᱱᱟ ᱪᱮ ᱵᱟᱭ ᱨᱩᱣᱟᱹᱲ ᱪᱟᱞᱟᱣ ᱟᱠᱟᱱᱟ᱾ ᱨᱩᱝᱴᱟ ᱠᱳᱢᱯᱟᱱᱤ ᱫᱚ ᱢᱮᱱᱟᱜ ᱟᱠᱟᱫ ᱜᱮᱭᱟ, ᱟᱨᱦᱚᱸ ᱫᱚᱥᱟᱨ ᱫᱷᱟᱣ ᱜᱨᱟᱢ ᱥᱚᱵᱷᱟ ᱢᱟᱨᱟᱝ ᱫᱷᱟᱨᱟ ᱯᱞᱟᱱ ᱟᱹᱜᱩ ᱠᱟᱛᱮᱫ ᱮ ᱦᱤᱡᱩᱜᱼᱟ, ᱥᱟᱯᱲᱟᱣ ᱠᱟᱛᱮᱫ ᱮ ᱦᱤᱡᱩᱜᱼᱟ᱾ ᱡᱟᱦᱟᱸᱭ ᱠᱚ ᱵᱤᱨᱳᱫᱷᱮᱜᱼᱟ ᱩᱱᱠᱩ ᱵᱚᱞᱚ ᱦᱚᱸ ᱵᱟᱭ ᱵᱚᱞᱚ ᱦᱚᱪᱚ ᱟᱠᱚᱣᱟ᱾ ᱟᱵᱚ ᱮᱴᱟᱜ ᱮᱴᱟᱜ ᱡᱟᱭᱜᱟ ᱨᱮ ᱡᱟᱦᱟᱸ ᱜᱨᱟᱢ ᱥᱚᱵᱷᱟ ᱦᱩᱭ ᱟᱠᱟᱱᱟ, ᱟᱵᱚ ᱵᱚᱱ ᱧᱮᱞ ᱟᱠᱟᱫᱼᱟ, ᱢᱮᱱᱫᱚ ᱚᱱᱟ ᱜᱨᱟᱢ ᱥᱚᱵᱷᱟ ᱠᱚᱨᱮ ᱡᱟᱦᱟᱸᱭ ᱠᱚᱠᱚ ᱵᱤᱨᱳᱫᱷᱮᱜᱼᱟ ᱜᱨᱟᱢ ᱥᱚᱵᱷᱟ, ᱩᱱᱠᱩ ᱚᱱᱟ ᱜᱨᱟᱢ ᱥᱚᱵᱷᱟ ᱨᱮᱜᱮ ᱵᱟᱝ ᱠᱚ ᱵᱚᱞᱚ ᱦᱚᱪᱚ ᱟᱠᱚᱣᱟ, ᱢᱟᱲᱟᱝ ᱨᱮᱜᱮ ᱠᱚ ᱟᱨᱮᱥᱴ ᱠᱚᱣᱟ᱾ ᱟᱨᱮᱥᱴ ᱟᱠᱟᱫ ᱠᱚᱣᱟ ᱠᱚ ᱟᱹᱰᱤᱜᱟᱱ ᱡᱟᱭᱜᱟ ᱨᱮ᱾ ᱪᱮᱫ ᱱᱚᱰᱮ ᱦᱚᱸ ᱚᱱᱠᱟ ᱠᱟᱛᱮ ᱜᱨᱟᱢ ᱥᱚᱵᱷᱟ ᱠᱚ ᱯᱟᱨᱤᱛᱟ ᱡᱳᱨ ᱡᱚᱵᱚᱨᱡᱚᱥᱛᱤ? ᱚᱱᱠᱟ ᱢᱤᱫᱴᱟᱝ ᱢᱚᱱᱮ ᱨᱮ ᱰᱟᱣᱩᱴ ᱦᱤᱡᱩᱜ ᱠᱟᱱᱟ᱾ ᱡᱩᱫᱤ ᱚᱱᱠᱟ ᱛᱟᱠᱚ ᱯᱞᱟᱱ ᱢᱮᱱᱟᱜ ᱟᱠᱟᱫ, ᱢᱮᱱᱠᱷᱟᱱ ᱦᱤᱡᱩᱜ ᱠᱟᱱ ᱫᱤᱱ ᱨᱮᱜᱮ ᱵᱟᱲᱟᱭᱚᱜᱼᱟ᱾ ᱟᱨ ᱚᱱᱠᱟ ᱠᱤᱪᱷᱩ ᱡᱩᱫᱤ ᱯᱞᱟᱱ ᱢᱮᱱᱟᱜ ᱟᱠᱟᱫ, ᱢᱮᱱᱠᱷᱟᱱ ᱨᱩᱝᱴᱟ ᱠᱳᱢᱯᱟᱱᱤ ᱞᱟᱹᱜᱤᱫ ᱦᱚᱨ ᱠᱷᱩᱞᱟᱹᱣᱮᱱᱟ ᱢᱮᱱᱛᱮ ᱱᱚᱣᱟ ᱫᱚ ᱵᱷᱟᱹᱵᱤ ᱫᱚᱨᱠᱟᱨ ᱠᱟᱱᱟ᱾ ᱟᱯᱮ ᱚᱠᱟ ᱞᱮᱠᱟ ᱯᱮ ᱵᱷᱟᱹᱵᱤᱭᱟ, ᱠᱚᱢᱮᱱᱴ ᱠᱟᱛᱮᱫ ᱟᱯᱮᱭᱟᱜ ᱨᱟᱭ ᱮᱢᱚᱜ ᱯᱮ᱾ ᱛᱮᱦᱮᱧᱟᱜ ᱵᱷᱤᱰᱤᱭᱳ ᱱᱤᱱᱟᱹᱝ ᱜᱮ᱾ ᱟᱨ ᱟᱵᱚᱣᱟᱜ ᱡᱟᱦᱟᱸ ᱴᱮᱠᱱᱤᱠᱟᱞ ᱯᱨᱚᱵᱞᱮᱢ ᱢᱮᱱᱟᱜ ᱟᱠᱟᱫ, ᱜᱩᱜᱚᱞ ᱠᱨᱳᱢ ᱱᱤᱛᱚᱝ ᱵᱚᱱᱫ ᱩᱛᱟᱹᱨ ᱟᱠᱟᱱᱟ, ᱪᱮ ᱟᱵᱚᱣᱟᱜ ᱮᱰᱤᱴ ᱥᱚᱯᱷᱴᱣᱮᱭᱟᱨ ᱦᱚᱸ ᱵᱟᱭ ᱠᱟᱹᱢᱤ ᱠᱟᱱᱟ, ᱚᱱᱟ ᱤᱫᱤ ᱠᱟᱛᱮ ᱱᱚᱣᱟ ᱞᱟᱭᱤᱵᱷ ᱵᱷᱤᱰᱤᱭᱳ ᱵᱚ ᱦᱮᱡ ᱮᱱᱟ᱾ ᱟᱨ ᱱᱮᱦᱚᱨ ᱛᱟᱦᱮᱱ ᱠᱟᱱᱟ ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱵᱟᱲᱟᱭ ᱫᱟᱲᱮᱭᱟᱜᱼᱟ, ᱢᱤᱫᱴᱟᱝ ᱠᱚ ᱟᱱᱟᱞᱤᱥᱤᱥ ᱫᱟᱲᱮᱭᱟᱜᱼᱟ, ᱪᱮ ᱢᱤᱫᱴᱟᱝ ᱡᱤᱱᱤᱥᱴᱟᱜ ᱠᱚ ᱵᱟᱲᱟᱭ ᱫᱟᱲᱮᱭᱟᱜᱼᱟ ᱫᱚ ᱚᱠᱟ ᱞᱮᱠᱟ ᱠᱳᱢᱯᱟᱱᱤ ᱵᱟᱞᱟ ᱠᱚ ᱱᱚᱰᱮ ᱠᱚ ᱟᱵᱚ ᱪᱮᱛᱟᱱ ᱨᱮ ᱫᱚᱢᱚᱱ ᱠᱚ ᱪᱟᱹᱞᱩᱭᱮᱫᱼᱟ ᱢᱮᱱᱛᱮ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾